ᱡᱚᱦᱟᱨ᱾ ᱛᱮᱦᱮᱧ ᱫᱚ ᱟᱭᱳ ᱟᱲᱟᱝ ᱜᱷᱟᱨᱚᱸᱡᱽ ᱠᱷᱚᱱᱟᱜ ᱤᱧ ᱜᱮ ᱪᱷᱟᱭᱟ, ᱢᱤᱫ ᱧᱩᱢ ᱩᱨᱩᱢ ᱜᱚᱢᱠᱮ ᱴᱷᱮᱱᱤᱧ ᱥᱮᱴᱮᱨ ᱠᱟᱱᱟ᱾ ᱟᱫᱚ ᱩᱱᱠᱤᱱ ᱜᱮ ᱟᱹᱠᱤᱱᱟᱜ ᱩᱯᱨᱩᱢ, ᱟᱹᱛᱩ ᱟᱨ ᱪᱮᱫ ᱪᱮᱫ ᱠᱚ, ᱟᱹᱠᱤᱱ ᱜᱮᱠᱤᱱ ᱞᱟᱹᱭ ᱥᱚᱫᱚᱨ ᱟᱵᱚᱱᱟ᱾ ᱡᱚᱦᱟᱨ᱾ ᱤᱧ ᱫᱚ ᱞᱚᱵᱟ ᱢᱩᱨᱢᱩ, ᱟᱛᱳ ᱫᱚ ᱯᱟᱹᱲᱩᱨᱤᱭᱟᱹ ᱟᱨ ᱢᱩᱞᱩᱠ ᱫᱚ ᱥᱤᱞᱫᱟᱹ, ᱡᱮᱞᱟ ᱫᱚ ᱡᱷᱟᱲᱜᱟ᱾ ᱟᱫᱚ ᱱᱚᱜᱼᱚᱭ ᱦᱟᱸᱜ ᱱᱚᱣᱟ ᱥᱟᱶᱛᱟ ᱛᱟᱞᱟ ᱨᱮᱱᱟᱜ ᱢᱤᱫ ᱵᱟᱨ ᱠᱟᱹᱢᱤ ᱠᱚ ᱱᱟᱥᱮ ᱱᱟᱥᱮᱧ ᱠᱟᱹᱢᱤ ᱠᱟᱱ ᱜᱮ ᱛᱟᱵᱚᱱᱟ᱾ ᱢᱮᱱᱫᱚ ᱡᱚᱢᱥᱤᱢ ᱵᱤᱱᱛᱤ, ᱠᱟᱨᱟᱢ ᱵᱤᱱᱛᱤ, ᱪᱷᱟᱹᱴᱭᱟᱹᱨ ᱵᱤᱱᱛᱤ, ᱢᱟᱜ ᱢᱚᱬᱮ ᱵᱤᱱᱛᱤ, ᱵᱷᱟᱸᱰᱟᱱ ᱵᱤᱱᱛᱤ, ᱥᱟᱶᱛᱮ ᱡᱟᱦᱟᱸ ᱠᱚ ᱮᱱᱮᱡ ᱥᱮᱨᱮᱧ ᱟᱨ ᱵᱚᱸᱜᱟ ᱵᱩᱨᱩ ᱠᱚ, ᱱᱤᱭᱟᱹ ᱠᱚ ᱱᱟᱥᱮ ᱱᱟᱥᱮᱧ ᱠᱟᱹᱢᱤ ᱵᱟᱲᱟ ᱠᱟᱱ ᱛᱟᱵᱚᱱᱟ᱾ ᱟᱪᱪᱷᱟ, ᱱᱚᱣᱟ ᱟᱵᱚᱣᱟᱜ ᱪᱤᱠᱤ ᱯᱟᱹᱨᱥᱤ ᱚᱞ ᱪᱤᱠᱤ ᱵᱟᱨᱮᱛᱮ ᱪᱮᱫ ᱥᱟᱸᱫᱮᱥ ᱮᱢ ᱥᱟᱱᱟ ᱢᱮᱭᱟ? ᱚᱞ ᱪᱤᱠᱤ ᱵᱟᱨᱮᱛᱮ ᱟᱹᱰᱤ ᱱᱟᱯᱟᱭ ᱥᱟᱸᱫᱮᱥ ᱜᱮ ᱮᱢ ᱥᱟᱱᱟᱧ ᱠᱟᱱᱟ, ᱮᱢᱟᱹᱧ᱾ ᱢᱮᱱᱫᱚ ᱱᱩᱱᱟᱹᱜ ᱡᱟᱹᱛᱤ ᱯᱟᱹᱨᱤᱥᱟᱱ ᱦᱚᱲ ᱛᱟᱞᱟᱨᱮ ᱟᱵᱚ ᱫᱚ ᱵᱷᱮᱱᱮᱜᱟᱨ ᱢᱮᱱᱟᱜ ᱛᱟᱵᱚᱱᱟ, ᱵᱷᱮᱜᱟᱨ ᱛᱮ ᱯᱟᱹᱨᱥᱤ ᱢᱮᱱᱟᱜ ᱛᱟᱵᱚᱱᱟ, ᱥᱟᱱᱛᱟᱲᱤ ᱯᱟᱹᱨᱥᱤ᱾ ᱡᱟᱹᱛᱤ ᱛᱟᱵᱚᱱ ᱠᱷᱮᱨᱣᱟᱲ ᱥᱮ ᱥᱟᱱᱛᱟᱲ, ᱮᱱᱮᱡ ᱥᱮᱨᱮᱧ ᱦᱚᱸ ᱵᱷᱮᱜᱟᱨ ᱜᱮ ᱛᱟᱵᱚᱱᱟ, ᱟᱨ ᱚᱱᱮ ᱡᱟᱦᱟᱸ ᱵᱚᱱ ᱨᱚᱲ ᱠᱟᱱᱟ, ᱚᱱᱟ ᱦᱚᱸ ᱵᱷᱮᱜᱟᱨ ᱜᱮ ᱛᱟᱵᱚᱱᱟ᱾ ᱛᱟᱦᱚᱞᱮ ᱮᱱᱮᱡ ᱥᱮᱨᱮᱧ ᱵᱷᱮᱜᱟᱨᱟ, ᱵᱚᱸᱜᱟ ᱵᱩᱨᱩ ᱵᱷᱮᱜᱟᱨᱟ, ᱞᱟᱠᱪᱟᱨ ᱠᱟᱞᱪᱟᱨ ᱵᱷᱮᱜᱟᱨᱟ, ᱛᱟᱦᱚᱞᱮ ᱠᱷᱟᱱ ᱚᱞ ᱦᱚᱸ ᱵᱷᱮᱜᱟᱨ ᱜᱮ ᱛᱟᱵᱚᱱᱟ᱾ ᱛᱟᱦᱚᱞᱮ ᱚᱞ ᱵᱷᱮᱜᱟᱨ ᱜᱮ ᱠᱷᱟᱱ ᱮᱴᱟᱜ ᱢᱟᱱᱣᱟ ᱡᱚᱠᱷᱚᱱ ᱟᱠᱚᱣᱟᱜ ᱟᱭᱳ ᱟᱲᱟᱝ ᱛᱮᱠᱚ ᱨᱚᱲ ᱮᱫᱟ, ᱟᱠᱚᱣᱟᱜ ᱟᱠᱷᱚᱨ ᱛᱮᱠᱚ ᱚᱞ ᱮᱫᱟ, ᱟᱵᱚ ᱦᱚᱸ ᱚᱱᱟᱛᱮ ᱟᱭᱳ ᱟᱲᱟᱝ ᱥᱟᱱᱛᱟᱲᱤ ᱯᱟᱹᱨᱥᱤ ᱛᱮᱵᱚᱱ ᱚᱞᱚᱜᱼᱟ, ᱨᱚᱲᱟᱵᱚᱱ ᱟᱨ ᱚᱞ ᱪᱤᱠᱤ ᱟᱠᱷᱚᱨ ᱛᱮᱵᱚᱱ ᱚᱞᱟ᱾ ᱟᱫᱚ ᱱᱚᱣᱟ ᱥᱟᱸᱫᱮᱥ ᱫᱚ ᱱᱤᱛᱚᱜ ᱡᱟᱦᱟᱸ ᱟᱵᱚᱨᱮᱱ ᱜᱟᱹᱠᱷᱩᱲᱤᱭᱟᱹ ᱠᱚ ᱢᱮᱱᱫᱟ ᱡᱮ ᱪᱟᱞᱟᱣᱮᱱ 100 ᱥᱮᱨᱢᱟ ᱢᱟᱲᱟᱝ, ᱢᱮᱱᱫᱚ 1925 ᱨᱮ ᱡᱟᱦᱟᱸ ᱜᱩᱨᱩ ᱜᱚᱢᱠᱮ ᱚᱞᱪᱤᱠᱤ ᱩᱪᱷᱟᱹᱱ ᱠᱮᱫ ᱫᱚᱭ, ᱱᱚᱜᱼᱚᱭ ᱫᱟᱨᱟᱭ ᱠᱟᱱ 4 ᱥᱮᱨᱢᱟ ᱠᱷᱟᱱ ᱜᱮ ᱦᱟᱸᱜ, ᱢᱮᱱᱫᱚ 2025 ᱨᱮ ᱚᱱᱟ ᱫᱚ 100 ᱥᱮᱨᱢᱟ ᱯᱩᱨᱟᱹᱜ ᱠᱟᱱᱟ᱾ ᱟᱫᱚ ᱱᱤᱛᱚᱜ ᱜᱟᱹᱠᱷᱩᱲᱤᱭᱟᱹ ᱠᱚᱴᱷᱮᱱᱤᱧ ᱟᱸᱡᱚᱢ ᱠᱮᱫᱟ ᱟᱨ ᱤᱧ ᱠᱩᱥᱤᱭᱮᱱ ᱛᱮ ᱚᱱᱟ ᱩᱪᱷᱟᱹᱱ ᱮᱫᱟ ᱫᱤᱥᱚᱢ ᱨᱮ, ᱡᱮ 2025 ᱥᱟᱞ ᱨᱮᱫᱚ ᱱᱚᱝᱠᱟᱱ ᱦᱚᱸ ᱢᱤᱫᱴᱟᱝ ᱥᱟᱱᱛᱟᱲ ᱟᱞᱚ ᱠᱚ ᱛᱟᱦᱮᱱ ᱢᱟ ᱡᱟᱦᱟᱸᱭ ᱫᱚ ᱚᱞᱪᱤᱠᱤ ᱵᱟᱭ ᱵᱟᱰᱟᱭᱟ᱾ ᱟᱫᱚ ᱚᱱᱟ ᱞᱟᱹᱜᱤᱫ ᱛᱮ ᱤᱧ ᱦᱚᱸ ᱤᱧᱟᱹᱜ ᱟᱛᱳ ᱨᱮ ᱥᱮ ᱤᱧᱟᱹᱜ ᱯᱤᱲ ᱨᱮ, ᱢᱩᱞᱩᱠ ᱨᱮ ᱞᱟᱹᱭ ᱫᱟᱹᱧ, ᱟᱨ ᱞᱟᱹᱭ ᱥᱩᱢᱩᱝ ᱫᱚ ᱵᱟᱝ, ᱡᱟᱦᱟᱸ ᱛᱤᱱᱟᱹᱜ ᱤᱧ ᱫᱩ ᱫᱮᱞᱟ ᱟᱠᱚ ᱠᱟᱱᱟ, ᱤᱧ ᱦᱚᱸ ᱥᱮᱬᱟ ᱦᱚᱪᱚ ᱞᱟᱹᱜᱤᱫ ᱤᱧ ᱠᱩᱨᱩᱢᱩᱴᱩᱭᱮᱫᱟ᱾ ᱡᱮᱢᱚᱱ ᱟᱞᱮ ᱚᱲᱟᱜ ᱨᱮᱱ ᱫᱚ ᱡᱚᱛᱚ ᱜᱮ ᱚᱞᱪᱤᱠᱤ ᱛᱮᱠᱚ ᱚᱞ ᱫᱟᱲᱮᱭᱟᱜᱼᱟ᱾ ᱤᱧ ᱦᱚᱸ ᱟᱹᱰᱤ ᱚᱞᱯᱚ ᱩᱢᱮᱨ ᱨᱮᱜᱮ ᱚᱞᱪᱤᱠᱤ ᱫᱚᱧ ᱥᱮᱬᱟ ᱟᱠᱟᱫᱟ, ᱟᱨ ᱚᱞᱪᱤᱠᱤ ᱢᱟᱪᱮᱫ ᱟᱪᱮᱫ ᱦᱚᱸᱧ ᱴᱨᱮᱱᱤᱝ ᱠᱟᱫᱟ᱾ ᱟᱭᱢᱟ ᱦᱚᱲᱤᱧ ᱥᱮᱬᱟ ᱟᱠᱟᱫ ᱠᱚᱣᱟ, ᱟᱨ ᱱᱤᱛᱚᱜ ᱦᱚᱸ ᱥᱮᱬᱟ ᱟᱠᱟᱫ ᱤᱭᱟᱹ ᱨᱮ ᱢᱤᱱᱟᱹᱧᱟ᱾ ᱟᱫᱚ ᱱᱚᱣᱟ ᱠᱟᱛᱷᱟ ᱥᱟᱱᱟᱢ ᱠᱚᱠᱚ ᱫᱤᱥᱟᱹᱭ ᱢᱟ ᱡᱮ 2025 ᱛᱮᱫᱚ ᱢᱤᱫᱴᱟᱝ ᱥᱟᱱᱛᱟᱲ ᱦᱚᱸ ᱟᱞᱚ ᱠᱚ ᱛᱟᱦᱮᱱ ᱢᱟ ᱡᱟᱦᱟᱸᱭ ᱫᱚ ᱚᱞᱪᱤᱠᱤ ᱵᱟᱭ ᱵᱟᱰᱟᱭᱟ, ᱚᱱᱛᱚᱛᱚ ᱟᱭᱟᱜ ᱧᱩᱛᱩᱢ ᱛᱮᱫᱚᱭ ᱥᱳᱭ ᱫᱟᱲᱮᱭᱟᱜ ᱢᱟ᱾ ᱱᱮᱜ ᱱᱤᱭᱟᱹ ᱜᱮ ᱤᱧᱟᱹᱜ ᱫᱚ ᱵᱟᱨᱛᱟ ᱠᱟᱱᱟ᱾ ᱟᱪᱪᱷᱟ, ᱜᱚᱢᱠᱮ ᱞᱚᱵᱟ ᱢᱩᱨᱢᱩ, ᱟᱹᱵᱤᱱ ᱢᱟ ᱟᱨᱚ ᱵᱷᱟᱸᱰᱟᱱ ᱵᱤᱱᱛᱤ ᱜᱩᱨᱩ ᱥᱮ ᱟᱨᱚ ᱡᱟᱦᱟᱸ ᱛᱤᱱᱟᱹᱜ ᱟᱵᱚᱣᱟᱜ ᱵᱤᱱᱛᱤ ᱠᱚ ᱢᱮᱱᱟᱜᱼᱟ, ᱚᱱᱟ ᱨᱮᱱ ᱜᱩᱨᱩ ᱠᱟᱱᱟ ᱵᱤᱱ᱾ ᱟᱫᱚ ᱵᱷᱟᱸᱰᱟᱱ ᱵᱤᱱᱛᱤ ᱨᱮᱱᱟᱜ ᱵᱤᱱᱛᱤ ᱛᱟᱞᱟᱨᱮ ᱡᱟᱦᱟᱸ ᱥᱮᱨᱮᱧ ᱢᱮᱱᱟᱜᱼᱟ, ᱚᱱᱟ ᱥᱮᱨᱮᱧ ᱵᱤᱱ᱾ ᱛᱚ, ᱡᱟᱦᱟᱸᱧ ᱥᱮᱨᱮᱧ ᱮᱫᱟ, ᱱᱚᱣᱟ ᱫᱚ ᱵᱷᱟᱸᱰᱟᱱ ᱵᱤᱱᱛᱤ ᱨᱮᱱᱟᱜ ᱥᱮᱨᱮᱧ᱾ ᱟᱫᱚ ᱱᱟᱦᱟᱜ ᱵᱟᱵᱟ ᱦᱚᱲ ᱠᱚ ᱛᱚᱲᱮᱜᱚᱲ ᱯᱩᱠᱷᱨᱤ ᱵᱟᱦᱟᱜᱚᱲ ᱵᱟᱸᱫᱽᱞᱟ ᱠᱷᱚᱱ ᱩᱢ ᱨᱟᱠᱟᱵ ᱠᱟᱛᱮ ᱡᱟᱦᱟᱸ ᱟᱛᱨᱟ ᱫᱷᱩᱨᱟᱹ ᱨᱮ ᱦᱟᱸᱜ ᱢᱟᱹᱡᱷᱤ ᱵᱟᱵᱟᱭ ᱛᱷᱩᱛᱤ ᱫᱚ, ᱚᱱᱟ ᱨᱮᱱᱟᱜ ᱚᱸᱰᱮᱱᱟᱜ ᱥᱮᱨᱮᱧ᱾ ᱛᱟᱨᱮ ᱱᱟᱱᱟ ᱛᱟᱨᱟᱱᱟ, ᱛᱟᱨᱮ ᱱᱟᱱᱟ ᱱᱟ ᱡᱮ᱾ ᱩᱢᱤᱱᱤ ᱫᱤᱱᱤ ᱫᱚ ᱢᱩᱨᱢᱩ ᱦᱚᱲ ᱫᱚ ᱵᱚᱦᱚᱜ ᱯᱮᱨᱮᱡ ᱛᱚᱨᱚᱡ ᱛᱟᱦᱮᱸ ᱠᱟᱱ᱾ ᱞᱩᱛᱩᱨ ᱯᱮᱨᱮᱡ ᱢᱟᱭᱟᱢ ᱛᱟᱦᱮᱸ ᱠᱟᱱ᱾ ᱛᱮᱦᱮᱧ ᱫᱚ ᱢᱩᱨᱢᱩ ᱦᱚᱲ ᱫᱚ ᱵᱚᱦᱚᱜ ᱯᱮᱨᱮᱡ ᱛᱚᱨᱚᱧ ᱫᱚᱠᱚ, ᱛᱚᱨᱚᱧ ᱫᱚᱠᱚ ᱱᱟᱲᱠᱟ ᱦᱚᱸᱥᱚᱨ ᱠᱮ᱾ ᱛᱮᱦᱮᱧ ᱫᱚ ᱢᱩᱨᱢᱩ ᱦᱚᱲ ᱫᱚ ᱞᱩᱛᱩᱨ ᱯᱮᱨᱮᱡ ᱢᱟᱭᱟᱢ ᱠᱚ, ᱢᱟᱭᱟᱢ ᱠᱚ ᱩᱢᱮ ᱵᱚᱦᱮᱞ ᱠᱮ᱾ ᱛᱟᱨᱮ ᱱᱟᱱᱟ ᱛᱟᱨᱱᱟ, ᱛᱟᱨᱮ ᱱᱟᱱᱟ ᱡᱮ᱾ ᱱᱚᱜᱼᱚᱭ ᱡᱮ ᱱᱩᱱᱟᱹᱜ ᱱᱟᱯᱟᱭ ᱱᱚᱣᱟ ᱠᱚᱢ ᱪᱷᱩᱴᱟᱹᱣ ᱠᱟᱱᱟ, ᱥᱮ ᱱᱤᱛᱚᱜ ᱦᱚᱸᱢ ᱪᱷᱩᱴᱟᱹᱣ ᱠᱟᱱ ᱜᱮᱭᱟ, ᱚᱱᱟ ᱞᱟᱹᱜᱤᱫ ᱱᱚᱝᱠᱟᱱ ᱢᱟᱹᱱ ᱥᱟᱠᱟᱢ ᱥᱮ ᱥᱟᱨᱦᱟᱣ ᱥᱟᱠᱟᱢ ᱡᱟᱦᱟᱸ ᱠᱷᱚᱱᱮᱢ ᱠᱚ ᱮᱢ ᱠᱟᱜ ᱢᱮᱭᱟ ᱥᱮ ᱡᱟᱦᱟᱸ ᱠᱷᱚᱱᱮᱢ ᱧᱟᱢ ᱠᱟᱜᱼᱟ? ᱦᱮᱸ, ᱥᱟᱨᱦᱟᱣ ᱟᱹᱰᱤ ᱡᱟᱭᱜᱟ ᱨᱮᱜᱤᱧ ᱧᱟᱢ ᱟᱠᱟᱫᱟ᱾ ᱚᱠᱟ ᱨᱮᱫᱚ ᱫᱷᱩᱛᱤ ᱫᱟᱹᱦᱲᱤ ᱛᱮ, ᱚᱠᱟ ᱨᱮᱫᱚ ᱥᱟᱨᱴᱤᱯᱷᱤᱠᱮᱴ ᱠᱚ ᱮᱢ ᱟᱠᱟᱫᱟ, ᱟᱨ ᱚᱠᱟ ᱨᱮᱫᱚ ᱯᱩᱭᱥᱟᱹ ᱠᱟᱹᱣᱰᱤ ᱠᱚᱦᱚᱸ ᱠᱚ ᱮᱢ ᱠᱟᱫᱤᱧ ᱜᱮᱭᱟ᱾ ᱟᱫᱚ ᱱᱚᱰᱮ ᱱᱟᱦᱟᱜ ᱛᱤᱱᱟᱹᱜ ᱜᱟᱱ ᱱᱚᱰᱮ ᱯᱨᱚᱢᱟᱱ ᱢᱮᱱᱟᱜᱼᱟ, ᱡᱮᱢᱚᱱ ᱱᱚᱣᱟ ᱫᱚᱠᱚ ᱦᱩᱭᱩᱜ ᱠᱟᱱᱟ, ᱦᱳᱭ, ᱱᱚᱣᱟ ᱫᱚ ᱴᱮᱴᱤᱠᱷᱳᱞᱟ ᱟᱹᱫᱤᱵᱟᱹᱥᱤ ᱡᱟᱦᱮᱨ ᱛᱷᱟᱱ ᱠᱚᱢᱤᱴᱤ ᱟᱨ ᱡᱩᱜᱽ ᱡᱤᱭᱟᱹᱲ ᱜᱟᱶᱛᱟ ᱴᱮᱴᱤᱠᱷᱳᱞᱟ, ᱟᱲᱟ ᱠᱟᱞᱤᱱᱚᱜᱚᱨ ᱟᱨ ᱥᱤᱸᱡᱚ ᱴᱚᱞᱟ ᱥᱮᱢᱞᱮᱫ ᱥᱟᱶᱛᱟ ᱥᱩᱥᱟᱹᱨᱤᱭᱟᱹ ᱠᱚ, ᱱᱩᱠᱩ ᱦᱟᱸᱜ ᱱᱚᱣᱟ ᱫᱚ ᱮᱢᱟᱫᱤᱧᱟ ᱠᱚ 2017 ᱥᱟᱞ ᱨᱮ, ᱢᱟᱱᱮ 22ᱥᱮ ᱮᱯᱨᱤᱞ 2017 ᱱᱚᱣᱟ ᱫᱚᱠᱚ ᱮᱢ ᱠᱟᱣᱫᱤᱧᱟ᱾ ᱱᱚᱣᱟ ᱫᱚ ᱴᱮᱴᱤᱠᱷᱳᱞᱟ ᱨᱮᱱᱟᱜ ᱠᱟᱱᱟ, ᱱᱚᱣᱟ ᱫᱚ ᱫᱩᱨᱜᱟᱯᱩᱨ᱾ ᱟᱫᱚ ᱚᱱᱠᱟᱜᱮ ᱱᱚᱰᱮ ᱧᱮᱞᱚᱜ ᱠᱟᱱᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱥᱤᱞᱫᱟᱹ ᱪᱟᱸᱜᱟ ᱥᱮᱢᱞᱮᱫ, ᱱᱚᱰᱮ ᱦᱚᱸ ᱥᱟᱨᱦᱟᱣ ᱥᱟᱠᱟᱢ, ᱱᱚᱣᱟ ᱫᱚ ᱵᱤᱱᱛᱤ ᱜᱩᱨᱩ ᱧᱩᱢ ᱠᱟᱛᱮ ᱠᱚ ᱮᱢ ᱠᱟᱣᱫᱤᱧᱟ᱾ ᱱᱚᱣᱟ ᱫᱚᱠᱚ ᱮᱢ ᱠᱟᱣᱫᱤᱧᱟ ᱛᱤᱱᱟᱹᱜ ᱛᱟᱹᱨᱤᱠᱷ ᱨᱮ? 5 ᱢᱮ 19, ᱦᱳᱭ, 2019 ᱨᱮ, 5 ᱢᱮ 2019 ᱨᱮ ᱱᱚᱣᱟ ᱫᱚ ᱥᱤᱞᱫᱟᱹ ᱪᱟᱸᱜᱟ ᱥᱮᱢᱞᱮᱫ ᱠᱷᱚᱱ ᱠᱚ ᱮᱢ ᱠᱟᱫᱤᱧᱟ ᱱᱚᱣᱟᱴᱟᱜ ᱫᱚ ᱱᱟᱜ᱾ ᱱᱚᱣᱟ ᱫᱚ ᱥᱤᱞᱫᱟᱹ ᱪᱟᱸᱜᱟ ᱥᱮᱢᱞᱮᱫ ᱵᱤᱱᱛᱤ ᱜᱩᱨᱩ ᱞᱮᱠᱟᱛᱮ, ᱦᱳᱭ᱾ ᱚᱱᱠᱟᱜᱮ ᱟᱨ ᱢᱤᱫᱴᱟᱝ ᱱᱚᱰᱮ ᱧᱮᱞᱚᱜ ᱠᱟᱱᱟ ᱴᱮᱴᱤᱠᱷᱳᱞ ᱟᱹᱫᱤᱵᱟᱹᱥᱤ ᱡᱟᱦᱮᱨ ᱛᱷᱟᱱ ᱰᱟᱹᱦᱤ ᱨᱮᱜᱮ, ᱱᱚᱣᱟ ᱫᱚ 2016 ᱨᱮ, ᱱᱚᱣᱟ ᱫᱚ ᱡᱚᱢᱥᱤᱢ ᱵᱤᱱᱛᱤ ᱠᱷᱟᱹᱛᱤᱨ, ᱡᱚᱢᱥᱤᱢ ᱵᱤᱱᱛᱤ ᱠᱷᱟᱹᱛᱤᱨ ᱚᱸᱰᱮ ᱠᱚ ᱥᱟᱨᱦᱟᱣ ᱞᱤᱫᱤᱧᱟ᱾ ᱚᱱᱟ ᱫᱚ ᱱᱚᱜᱼᱚᱭ ᱛᱚᱨᱟᱱ᱾ ᱟᱪᱪᱷᱟ, ᱚᱱᱠᱟᱜᱮ ᱱᱚᱣᱟ ᱫᱚ ᱧᱮᱞᱚᱜ ᱠᱟᱱᱟ ᱥᱟᱨᱦᱟᱣ ᱥᱟᱠᱟᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱮᱸᱥᱟᱜ ᱯᱤᱲ, ᱥᱤᱞᱫᱟᱹ ᱢᱩᱞᱩᱠ᱾ ᱱᱚᱣᱟ ᱦᱚᱸ ᱦᱮᱸᱥᱟᱜ ᱯᱤᱲ ᱨᱮᱱᱟᱜ ᱱᱚᱣᱟ ᱫᱚ ᱥᱟᱨᱦᱟᱣ ᱤᱭᱟᱹ ᱠᱟᱱᱟ᱾ ᱱᱚᱣᱟ ᱫᱚ ᱛᱟᱹᱨᱤᱠᱷ ᱫᱚ ᱵᱟᱹᱧ ᱧᱮᱞ ᱧᱟᱢ ᱮᱫᱟ᱾ ᱡᱟᱭᱦᱳᱠ, ᱱᱚᱣᱟ ᱦᱚᱸ ᱥᱤᱞᱫᱟᱹ ᱢᱩᱞᱩᱠ ᱜᱮ, ᱢᱟᱹᱡᱷᱤ ᱯᱟᱨᱜᱟᱱᱟ ᱢᱚᱦᱚᱞ ᱱᱚᱣᱟᱴᱟᱜ ᱫᱚ᱾ ᱟᱨ ᱢᱤᱫᱴᱟᱝ ᱚᱱᱠᱟᱜᱮ ᱧᱮᱞᱚᱜ ᱠᱟᱱᱟ ᱱᱚᱰᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱪᱷᱤᱢ ᱵᱟᱝᱞᱟ ᱯᱚᱱᱚᱛ ᱠᱚᱢᱤᱴᱤ ᱡᱟᱦᱟᱸ ᱳᱱᱫᱟ, ᱵᱟᱸᱠᱩᱲᱟ ᱡᱮᱞᱟ ᱨᱮᱱᱟᱜ ᱳᱱᱫᱟ ᱨᱮ ᱦᱩᱭ ᱞᱮᱱᱟ 4-5 ᱡᱩᱱ 2016, ᱢᱟᱱᱮ 2016᱾ 2016 ᱨᱮ ᱡᱟᱦᱟᱸ ᱮᱱᱩᱣᱟᱞ ᱠᱚᱱᱯᱷᱟᱨᱮᱱᱥ ᱨᱟᱡᱽᱡᱚ ᱠᱚᱢᱤᱴᱤᱭᱟᱜ ᱦᱩᱭ ᱞᱮᱱᱟ, ᱚᱸᱰᱮ ᱦᱚᱸ ᱱᱚᱣᱟ ᱥᱟᱨᱴᱤᱯᱷᱤᱠᱮᱴ ᱠᱚ ᱮᱢ ᱠᱟᱫᱤᱧᱟ᱾ ᱱᱚᱰᱮ ᱠᱚ ᱚᱞ ᱟᱠᱟᱫᱟ ᱡᱮ ᱥᱚᱨᱮᱥ ᱵᱤᱱᱛᱤ ᱜᱩᱨᱩ ᱞᱮᱠᱟᱛᱮ ᱱᱚᱣᱟ ᱠᱚ ᱮᱢ ᱠᱟᱫᱤᱧᱟ᱾ ᱱᱚᱰᱮ ᱧᱮᱞᱚᱜ ᱠᱟᱱᱟ All India Santali Writers Association, head office ᱦᱟᱸᱥᱫᱟ ᱵᱟᱠᱷᱳᱞ᱾ ᱱᱚᱣᱟ ᱫᱚ ᱦᱩᱭ ᱞᱮᱱᱟ ᱥᱟᱦᱤᱛᱛᱚ ᱮᱠᱟᱰᱮᱢᱤ ᱱᱤᱭᱩ ᱫᱤᱞᱞᱤ ᱠᱷᱚᱱ ᱠᱚ ᱤᱭᱟᱹ ᱞᱮᱫᱟ, ᱨᱮᱠᱚᱜᱱᱟᱭᱤᱡᱽ ᱞᱮᱫᱟ ᱠᱚ᱾ ᱱᱚᱣᱟ ᱠᱚ ᱮᱢ ᱠᱟᱫᱤᱧᱟ ᱚᱱᱮ ᱡᱟᱦᱟᱸ 2018-19 ᱨᱮ ᱡᱟᱦᱟᱸ ᱥᱚᱨᱠᱟᱨ ᱠᱷᱚᱱ ᱥᱤᱨᱯᱟᱹᱧ ᱧᱟᱢ ᱞᱮᱫᱟ, ᱞᱟᱞ ᱥᱩᱠᱨᱟᱨᱟᱝ ᱥᱤᱨᱯᱟᱹ, ᱚᱱᱟ ᱠᱷᱟᱹᱛᱤᱨ ᱛᱮ ᱱᱩᱠᱩ ᱫᱚ ᱡᱟᱦᱟᱸ ᱠᱚᱞᱞᱟᱱᱤ ᱨᱮ ᱦᱩᱭ ᱞᱮᱱᱟ, ᱚᱸᱰᱮ ᱱᱚᱣᱟ ᱫᱚᱠᱚ ᱮᱢᱟᱫᱤᱧ ᱛᱟᱦᱮᱸᱫ᱾ 2 ᱱᱚᱵᱷᱮᱢᱵᱚᱨ 2019, ᱵᱤᱫᱽᱫᱟᱥᱟᱜᱚᱨ ᱦᱚᱞ, ᱠᱚᱞᱞᱟᱱᱤ, ᱱᱚᱫᱤᱭᱟ ᱨᱮ ᱱᱚᱣᱟ ᱫᱚᱠᱚ ᱮᱢᱟᱫᱤᱧ ᱛᱟᱦᱮᱸᱫ᱾ ᱱᱚᱰᱮ ᱧᱮᱞᱚᱜ ᱠᱟᱱᱟ ᱢᱤᱫᱴᱟᱝ All India Tribal Book Sellers and Publishers Welfare Forum and Jhargram Intellectual. ᱱᱚᱣᱟ ᱫᱚᱠᱚ ᱮᱢᱟᱫᱤᱧ ᱛᱟᱦᱮᱸᱫ ᱡᱷᱟᱲᱜᱨᱟᱢ ᱨᱮ᱾ ᱱᱚᱣᱟ ᱦᱚᱸ ᱵᱤᱱᱛᱤ ᱜᱩᱨᱩ ᱨᱮᱱᱟᱜ ᱢᱟᱹᱱ ᱛᱮᱜᱮ᱾ ᱱᱚᱣᱟ ᱫᱚ ᱦᱩᱭᱩᱜ ᱠᱟᱱᱟ 14 ᱮᱯᱨᱤᱞ 2019᱾ ᱚᱱᱠᱟ ᱠᱚ ᱮᱢ ᱠᱟᱫᱤᱧᱟ᱾ ᱱᱚᱰᱮ ᱦᱚᱸ ᱢᱤᱫᱴᱟᱝ ᱧᱮᱞᱚᱜ ᱠᱟᱱᱟ, Autonomous Trust of Adivasi Mission, Raipur, Bankura. ᱱᱚᱣᱟ ᱫᱚ 2017 ᱨᱮ, 24ᱥᱮ ᱚᱠᱴᱳᱵᱚᱨ 2017, 24 ᱛᱟᱹᱨᱤᱠᱷ ᱠᱷᱚᱱ ᱡᱟᱦᱟᱸ 18 ᱛᱟᱹᱨᱤᱠᱷ ᱥᱚᱦᱨᱟᱭ ᱦᱩᱭ ᱞᱮᱱᱟ, ᱚᱸᱰᱮ ᱤᱧ ᱥᱚᱦᱨᱟᱭ ᱠᱷᱟᱹᱛᱤᱨ ᱛᱮ ᱱᱚᱣᱟ ᱢᱤᱫᱴᱟᱝ ᱥᱟᱨᱦᱟᱣ ᱥᱟᱨᱴᱤᱯᱷᱤᱠᱮᱴ ᱠᱚ ᱮᱢ ᱠᱟᱣᱫᱤᱧᱟ᱾ ᱱᱚᱣᱟ ᱫᱚ ᱴᱷᱤᱠ ᱥᱤᱨᱯᱟᱹ ᱫᱚ ᱵᱟᱝ ᱠᱟᱱᱟ, ᱱᱚᱣᱟ ᱫᱚ ᱢᱤᱫᱴᱟᱝ ᱠᱚᱢᱯᱤᱴᱤᱥᱚᱱ ᱨᱮᱧ ᱟᱬᱜᱚ ᱞᱮᱱᱟ᱾ ᱚᱠᱚᱭ ᱠᱚ ᱢᱮᱛᱟᱹᱧ ᱛᱟᱦᱮᱸ ᱚᱱᱠᱟᱜᱮ, ᱫᱟᱸᱥᱟᱭ, ᱥᱚᱦᱨᱟᱭ, ᱵᱟᱦᱟ, ᱠᱟᱨᱟᱢ ᱡᱟᱵᱚᱛᱤᱭᱚ ᱢᱤᱫᱴᱟᱝ ᱯᱨᱚᱥᱱᱚ ᱠᱚ ᱵᱷᱮᱡᱟ ᱞᱮᱫᱟ᱾ ᱟᱫᱚ ᱚᱱᱟ ᱯᱨᱚᱥᱱᱚ ᱨᱤᱧ ᱚᱞ ᱞᱮᱫᱟ᱾ ᱱᱚᱣᱟ ᱫᱚ ᱥᱟᱱᱛᱟᱞᱤ ᱞᱟᱠᱪᱟᱨ ᱚᱞ ᱦᱮᱯᱨᱟᱣ 2017, ᱢᱟᱱᱮ 2017 ᱨᱮ Santali Art, Music and Dance Academy, ᱡᱟᱦᱟᱸ ᱫᱚ ᱡᱷᱟᱲᱜᱨᱟᱢ ᱨᱮ᱾ ᱟᱫᱚ ᱱᱚᱣᱟ ᱨᱮ ᱱᱚᱰᱮ ᱧᱮᱞᱚᱜ ᱠᱟᱱᱟ 2017 ᱨᱮᱱᱟᱜ ᱡᱟᱦᱟᱸ ᱚᱞ ᱦᱮᱯᱨᱟᱣ ᱨᱮ, ᱢᱟᱱᱮ ᱯᱟᱹᱭᱞᱟᱹ ᱥᱤᱨᱯᱟᱹᱧ ᱦᱟᱢᱮᱴ ᱞᱮᱫᱟ᱾ ᱦᱮᱸ᱾ ᱟᱪᱪᱷᱟ, ᱱᱚᱣᱟ ᱦᱚᱸ ᱧᱮᱞᱚᱜ ᱠᱟᱱᱟ ᱥᱟᱨᱦᱟᱣ ᱥᱟᱠᱟᱢ, ᱵᱟᱨᱦᱟ ᱢᱩᱞᱩᱠ, 25-26 ᱢᱮ 2018, ᱥᱟᱥᱟᱝ ᱵᱮᱰᱟ, ᱯᱩᱨᱩᱞᱤᱭᱟᱹ ᱡᱮᱞᱟ ᱥᱟᱥᱟᱝ ᱵᱮᱰᱟ ᱨᱮ ᱚᱸᱰᱮ ᱢᱤᱫᱴᱟᱝ ᱦᱮᱞᱢᱮᱞ ᱦᱩᱭ ᱞᱮᱱᱟ᱾ ᱚᱸᱰᱮ ᱤᱧ ᱚᱱᱠᱟ ᱠᱚ ᱥᱟᱨᱦᱟᱣ ᱠᱤᱫᱤᱧᱟ᱾ ᱱᱚᱣᱟ ᱫᱚ ᱵᱟᱨᱦᱟ ᱢᱩᱞᱩᱠ ᱯᱟᱨᱜᱟᱱᱟ ᱪᱤᱛᱛᱚᱨᱚᱧᱡᱚᱱ ᱴᱩᱰᱩᱣᱟᱜ ᱛᱤ ᱛᱮ, ᱱᱚᱣᱟ ᱦᱚᱸ ᱯᱩᱨᱩᱞᱤᱭᱟᱹ ᱡᱮᱞᱟ ᱠᱷᱚᱱ ᱠᱚ ᱮᱢᱟᱫᱤᱧ ᱛᱟᱦᱮᱸᱫ᱾ ᱟᱪᱪᱷᱟ, ᱱᱚᱰᱮ ᱢᱤᱫᱴᱟᱝ ᱧᱮᱞᱚᱜ ᱠᱟᱱᱟ, ᱱᱚᱣᱟ ᱦᱚᱸ ᱥᱚᱨᱠᱟᱨᱟᱜ ᱠᱟᱱ ᱜᱮᱭᱟ᱾ ᱱᱚᱣᱟ ᱫᱚ ᱯᱚᱥᱪᱤᱢ ᱵᱟᱝᱞᱟ ᱥᱚᱨᱠᱟᱨ, ᱱᱚᱣᱟ ᱫᱚ ᱛᱚᱛᱛᱷᱚ ᱳ ᱥᱚᱝᱥᱠᱨᱤᱛᱤ ᱵᱤᱵᱷᱟᱜᱽ, ᱯᱚᱱᱰᱤᱛ ᱨᱚᱜᱷᱩᱱᱟᱛᱷ ᱢᱩᱨᱢᱩ ᱯᱩᱨᱚᱥᱠᱟᱨ 2018, ᱱᱚᱣᱟᱴᱟᱜ ᱦᱚᱸ ᱢᱤᱫᱴᱟᱝ ᱥᱚᱨᱠᱟᱨ ᱠᱷᱚᱱᱤᱧ ᱧᱟᱢ ᱟᱠᱟᱫᱟ᱾ ᱟᱪᱪᱷᱟ, ᱚᱱᱠᱟᱜᱮ ᱟᱨ ᱢᱤᱫᱴᱟᱝ ᱱᱚᱜᱼᱚᱭ ᱥᱚᱨᱠᱟᱨ ᱠᱷᱚᱱ ᱡᱟᱦᱟᱸ ᱢᱟᱨᱟᱝ ᱥᱤᱨᱯᱟᱹ ᱠᱟᱱᱟ, ᱱᱚᱣᱟ ᱫᱚ ᱯᱚᱥᱪᱤᱢ ᱵᱚᱝᱜᱚ ᱥᱚᱨᱠᱟᱨ ᱟᱹᱫᱤᱵᱟᱹᱥᱤ ᱩᱱᱱᱚᱭᱚᱱ ᱫᱚᱯᱛᱚᱨ, ᱱᱚᱣᱟ ᱫᱚ ᱦᱩᱭᱩᱜ ᱠᱟᱱᱟ ᱞᱟᱞ ᱥᱩᱠᱨᱟ ᱳᱨᱟᱝ ᱥᱢᱨᱤᱛᱤ ᱯᱩᱨᱚᱥᱠᱟᱨ 2018-19᱾ 2018-19 ᱨᱮ ᱜᱩᱱᱤᱡᱚᱱ ᱥᱚᱢᱵᱚᱨᱫᱷᱚᱱᱟ ᱨᱮ ᱞᱟᱞ ᱥᱩᱠᱨᱟ ᱳᱨᱟᱝ ᱯᱩᱨᱚᱥᱠᱟᱨ ᱤᱧ ᱧᱟᱢ ᱟᱠᱟᱫᱟ᱾ ᱱᱚᱣᱟ ᱫᱚ ᱱᱚᱜᱼᱚᱭ᱾ ᱱᱚᱝᱠᱟ ᱜᱮ ᱡᱷᱟᱲᱜᱨᱟᱢ ᱡᱮᱞᱟ ᱵᱳᱭ ᱢᱮᱞᱟ ᱨᱮ ᱱᱚᱰᱮ ᱦᱚᱸ ᱤᱧ ᱠᱚ ᱥᱟᱨᱦᱟᱣ ᱞᱤᱫᱤᱧᱟ᱾ ᱟᱫᱚ ᱱᱚᱜᱼᱚ ᱱᱚᱣᱟ ᱠᱚ ᱮᱢ ᱠᱟᱣᱫᱤᱧᱟ᱾ ᱦᱳᱭ, ᱟᱨ ᱱᱚᱣᱟ ᱫᱚ ᱚᱸᱰᱮ ᱡᱟᱦᱟᱸ ᱥᱟᱨᱴᱤᱯᱷᱤᱠᱮᱴ, ᱚᱱᱟ ᱨᱮᱱᱟᱜ ᱜᱮ ᱤᱭᱟᱹ ᱛᱮᱫ ᱠᱟᱱᱟ᱾ ᱱᱚᱣᱟ ᱫᱚ ᱚᱱᱟ ᱡᱟᱦᱟᱸ ᱠᱚᱞᱞᱟᱱᱤ ᱨᱮᱱᱟᱜ, ᱚᱱᱟ ᱜᱮ ᱠᱟᱱᱟ ᱱᱚᱣᱟ ᱫᱚ᱾ ᱦᱳᱭ᱾ ᱟᱫᱚ ᱱᱤᱭᱟᱹ ᱵᱮᱜᱚᱨ ᱦᱚᱸ ᱟᱨᱦᱚᱸ ᱟᱭᱢᱟ ᱡᱟᱭᱜᱟ ᱨᱮ ᱥᱤᱨᱯᱟᱹ ᱠᱚ ᱮᱢ ᱠᱟᱫᱟ᱾ ᱟᱫᱚ ᱚᱱᱟ ᱨᱮᱱᱟᱜ ᱦᱚᱭᱛᱳ ᱚᱠᱟ ᱠᱚᱴᱷᱮᱱ ᱯᱨᱚᱢᱟᱱ ᱵᱟᱹᱱᱩᱜᱼᱟ, ᱛᱚ ᱫᱚᱢᱮ ᱥᱤᱨᱯᱟᱹ ᱠᱚ ᱮᱢ ᱠᱟᱫᱤᱧᱟ, ᱚᱱᱟᱛᱮ ᱤᱧ ᱦᱚᱸ ᱟᱹᱰᱤ, ᱢᱟᱱᱮ, ᱠᱩᱥᱤ ᱜᱤᱧ ᱵᱩᱡᱷᱟᱹᱣᱟ, ᱨᱟᱹᱥᱠᱟᱹ ᱜᱤᱧ ᱵᱩᱡᱷᱟᱹᱣᱟ᱾ ᱟᱪᱪᱷᱟ, ᱵᱷᱟᱸᱰᱟᱱ ᱨᱮᱱᱟᱜ ᱟᱨ ᱢᱤᱫᱴᱟᱝ ᱚᱱᱠᱟᱱ ᱥᱮᱨᱮᱧ ᱮᱢ ᱟᱸᱡᱚᱢ ᱟᱵᱚᱱ ᱠᱷᱟᱱ ᱟᱹᱰᱤ ᱱᱟᱯᱟᱭ ᱠᱚᱜᱼᱟ᱾ ᱦᱳᱭ, ᱟᱫᱚ ᱡᱟᱦᱟᱸ ᱵᱷᱟᱸᱰᱟᱱ ᱨᱮᱱᱟᱜ ᱥᱮᱨᱮᱧ, ᱚᱱᱟ ᱫᱚ ᱦᱟᱸᱜ ᱱᱚᱜᱼᱚᱭ ᱡᱮ ᱟᱵᱚ ᱡᱷᱟᱹᱞ ᱦᱚᱨ ᱵᱚᱱ ᱛᱟᱲᱟᱢᱟ, ᱚᱱᱟ ᱦᱚᱸ ᱵᱷᱟᱸᱰᱟᱱ ᱨᱮᱱᱟᱜ ᱥᱮᱞᱮᱫ ᱠᱟᱹᱢᱤ ᱠᱟᱱ ᱜᱮᱭᱟ᱾ ᱟᱫᱚ ᱢᱟᱹᱱᱢᱤ ᱵᱚᱱ ᱡᱟᱱᱟᱢ ᱞᱮᱱᱟ ᱚᱜᱚᱢ ᱫᱚᱨᱭᱟ ᱫᱟᱜ ᱛᱟᱞᱟᱨᱮ᱾ ᱟᱫᱚ ᱚᱱᱟ ᱛᱮᱜᱮ ᱟᱵᱚ ᱫᱚ ᱡᱟᱝ ᱵᱟᱦᱟ ᱫᱚ ᱚᱱᱠᱟᱱ ᱱᱟᱹᱭ ᱨᱮᱵᱚᱱ ᱵᱚᱦᱮᱞᱟ, ᱡᱟᱦᱟᱸ ᱨᱮᱱᱟᱜ ᱫᱟᱜ ᱟᱹᱛᱩ ᱪᱟᱞᱟᱜᱼᱟ ᱚᱜᱚᱢ ᱫᱚᱨᱭᱟ ᱥᱟᱲᱟ ᱥᱟᱹᱢᱩᱫ ᱛᱮ᱾ ᱟᱫᱚ ᱚᱱᱟ ᱨᱮᱱᱟᱜ ᱜᱮ ᱢᱤᱫᱴᱟᱝ ᱥᱮᱨᱮᱧᱟ᱾ ᱢᱟᱹᱱᱢᱤ ᱡᱟᱱᱟᱢ ᱞᱮᱱ ᱚᱜᱚᱢ ᱫᱚᱨᱭᱟ ᱨᱮ, ᱢᱚᱧᱪᱚᱯᱩᱨᱤ ᱨᱮ ᱜᱩᱡᱩᱜ ᱜᱩᱨᱩ ᱫᱟᱹᱵᱤᱧᱚ, ᱥᱟᱥᱟᱝ ᱥᱤᱸᱫᱩᱨ ᱥᱟᱜᱟᱰ ᱪᱟᱣᱞᱮ ᱦᱚᱞᱚᱝ ᱛᱮ ᱜᱚᱧ ᱡᱟᱹᱛᱤ ᱛᱟᱞᱟ ᱠᱤ᱾ ᱛᱟᱦᱟᱨᱮ ᱛᱟᱦᱟᱱᱟ ᱱᱟ ᱛᱟᱨᱟᱱᱟ, ᱛᱟᱦᱟᱨᱮ ᱛᱟᱱᱟ ᱱᱟ ᱱᱟ ᱦᱚ, ᱛᱟᱦᱟᱨᱮ ᱛᱟᱱᱟ ᱱᱟ ᱱᱟ ᱡᱮ᱾ ᱛᱟᱦᱟᱨᱮ ᱛᱟᱱᱟ ᱱᱟ ᱱᱟ ᱡᱮ᱾ ᱞᱟᱦᱟᱭᱟ ᱞᱟᱹᱜᱤᱫ ᱦᱟᱺᱰᱤ ᱴᱩᱠᱩᱡ ᱪᱷᱩᱛᱩ ᱪᱷᱟᱹᱴᱭᱟᱹᱨ ᱨᱮ ᱫᱚ ᱥᱟᱥᱟᱝ ᱥᱩᱛᱟᱹᱢ ᱰᱚᱨᱟ ᱛᱮ ᱜᱚᱧ ᱡᱟᱹᱛᱤ ᱨᱮᱧ ᱛᱩᱞᱟᱹᱣ ᱠᱤᱱ᱾ ᱥᱟᱥᱟᱝ ᱥᱩᱛᱟᱹᱢ ᱰᱚᱨᱟ ᱛᱮ ᱦᱚ ᱡᱟᱹᱛᱤ ᱨᱮᱧ ᱛᱩᱞᱟᱹᱣ ᱠᱤᱱ᱾ ᱜᱩᱡᱩᱜ ᱜᱩᱨᱩ ᱨᱮ ᱫᱚ ᱥᱟᱥᱟᱝ ᱥᱤᱸᱫᱩᱨ ᱯᱩᱲᱩ ᱫᱚ ᱡᱟᱝ ᱵᱟᱦᱟ ᱵᱚᱦᱮᱞ ᱨᱮ ᱫᱚ ᱥᱟᱥᱟᱝ ᱦᱟᱺᱰᱤ ᱯᱩᱲᱩ ᱫᱚ ᱥᱟᱥᱟᱝ ᱦᱟᱺᱰᱤ ᱯᱩᱲᱩ ᱫᱚ᱾ ᱟᱭᱢᱟ ᱥᱟᱨᱦᱟᱣ ᱱᱚᱝᱠᱟᱱ ᱥᱮᱨᱮᱧ ᱟᱸᱡᱚᱢ ᱦᱚᱪᱚ ᱞᱟᱹᱜᱤᱫ᱾ ᱟᱨ ᱱᱚᱝᱠᱟ ᱜᱮ ᱪᱷᱩᱴᱟᱹᱣ ᱠᱚᱜ ᱛᱟᱵᱚᱱ ᱢᱮ ᱥᱚᱢᱟᱡᱽ ᱞᱟᱹᱜᱤᱫ, ᱥᱟᱶᱛᱟ ᱞᱟᱹᱜᱤᱫ᱾ ᱟᱨ ᱡᱩᱣᱟᱹᱱ ᱠᱚ ᱵᱟᱠᱷᱨᱟ ᱦᱚᱸ ᱥᱟᱸᱫᱮᱥ ᱪᱮᱫ ᱮᱢ ᱥᱟᱱᱟ ᱢᱮᱭᱟ? ᱦᱮᱸ, ᱪᱷᱩᱴᱟᱹᱣ ᱫᱚᱧ ᱪᱷᱩᱴᱟᱹᱣ ᱟᱠᱟᱱ ᱜᱮᱭᱟ ᱱᱟᱦᱟᱜ, ᱟᱨ ᱪᱷᱩᱴᱟᱹᱜ ᱜᱤᱭᱟᱹᱧ ᱦᱟᱸᱜ ᱤᱧᱟᱹᱜ ᱦᱚᱲᱢᱚ ᱛᱤ ᱡᱟᱸᱜᱟ ᱛᱤᱱ ᱵᱷᱳᱨ ᱱᱟᱯᱟᱭ ᱛᱟᱦᱮᱱ᱾ ᱟᱫᱚ ᱤᱧ ᱫᱚ ᱱᱚᱣᱟ ᱠᱷᱟᱹᱛᱤᱨ ᱜᱤᱧ ᱪᱷᱩᱴᱟᱹᱣ ᱮᱱᱟ ᱡᱮ ᱤᱧ ᱢᱤᱫᱴᱟᱝ ᱠᱟᱛᱷᱟᱧ ᱟᱸᱡᱚᱢ ᱠᱮᱫᱟ ᱜᱩᱨᱩ ᱦᱚᱲ ᱴᱷᱮᱱ ᱟᱨᱤᱧ ᱠᱩᱥᱤᱭᱟᱫᱟ, ᱡᱮ ᱟᱵᱚ ᱫᱚ ᱥᱟᱶᱛᱟ ᱨᱮᱵᱚᱱ ᱡᱟᱱᱟᱢᱚᱜᱼᱟ, ᱥᱟᱶᱛᱟ ᱨᱮᱵᱚᱱ ᱵᱟᱯᱞᱟᱜᱼᱟ ᱟᱨ ᱥᱟᱶᱛᱟ ᱨᱮᱵᱚᱱ ᱜᱚᱡ ᱜᱩᱨᱩᱜᱼᱟ᱾ ᱢᱟᱱᱮ ᱥᱟᱶᱛᱟ ᱨᱮᱱ ᱦᱚᱲ ᱵᱮᱜᱚᱨ ᱟᱵᱚᱣᱟᱜ ᱚᱠᱟ ᱠᱟᱹᱢᱤ ᱦᱚᱸ ᱮᱠᱞᱟ ᱛᱮᱫᱚ ᱵᱟᱵᱚᱱ ᱥᱟᱹᱢᱟᱹᱭ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮᱜᱮ ᱡᱚᱠᱷᱚᱱ ᱥᱟᱶᱛᱟ ᱤᱧ ᱞᱟᱹᱜᱤᱫᱚᱜ ᱠᱟᱱᱟᱭ, ᱤᱧ ᱦᱚᱸ ᱡᱟᱦᱟᱸ ᱩᱰᱟᱹᱝ ᱤᱧ ᱫᱟᱲᱮᱭᱟᱜᱼᱟ ᱥᱟᱶᱛᱟ ᱞᱟᱹᱜᱤᱫᱚᱜ ᱟᱹᱧ᱾ ᱱᱚᱣᱟ ᱩᱭᱦᱟᱹᱨ ᱠᱟᱛᱮ ᱜᱮ ᱤᱧ ᱱᱚᱣᱟ ᱠᱚᱨᱮᱧ ᱪᱷᱩᱴᱟᱹᱣ ᱞᱮᱱᱟ᱾ ᱟᱫᱚ ᱱᱤᱛᱚᱜ ᱡᱟᱦᱟᱸ ᱞᱮᱠᱟ ᱟᱵᱚᱣᱟᱜ ᱥᱟᱱᱛᱟᱲ ᱥᱟᱶᱛᱟ ᱨᱮ ᱡᱟᱦᱟᱸ ᱠᱚ ᱞᱟᱹᱭᱟ ᱱᱤᱯᱩᱡᱚᱜ, ᱚᱱᱟ ᱟᱹᱨᱤᱪᱟᱹᱞᱤ ᱨᱮᱱᱟᱜ ᱥᱮ ᱱᱚᱣᱟ ᱥᱮᱨᱣᱟ ᱠᱚᱨᱮᱱᱟᱜ ᱱᱤᱯᱩᱡᱚᱜ ᱰᱟᱦᱟᱨ ᱧᱮᱞ ᱧᱟᱢᱚᱜ ᱠᱟᱱᱟ᱾ ᱢᱮᱱᱫᱚ ᱯᱟᱹᱦᱤᱞ ᱡᱟᱦᱟᱸ ᱞᱮᱠᱟ ᱵᱚᱱ ᱠᱟᱹᱢᱤ ᱠᱟᱱ ᱛᱟᱦᱮᱸᱫ, ᱱᱮᱛᱟᱨ ᱫᱚ ᱚᱱᱟ ᱠᱷᱚᱱ ᱫᱚ ᱠᱟᱹᱡ ᱰᱷᱤᱞᱟᱹ ᱰᱷᱟᱞᱟ ᱜᱮ ᱵᱩᱡᱷᱟᱹᱜ ᱠᱟᱱᱟ᱾ ᱟᱫᱚ ᱱᱚᱝᱠᱟᱱ ᱛᱟᱠ ᱨᱮ ᱟᱵᱚᱨᱮᱱ ᱯᱚᱼᱯᱚᱝᱲᱟ ᱠᱚᱴᱷᱮᱱ ᱥᱮ ᱡᱩᱣᱟᱹᱱ ᱵᱚᱭᱦᱟ ᱵᱩᱦᱤᱱ ᱠᱚ ᱟᱨ ᱵᱟᱝ ᱢᱟᱹᱡᱷᱤ ᱢᱚᱬᱮ ᱦᱚᱲ ᱠᱚᱴᱷᱮᱱ ᱤᱧᱟᱹᱜ ᱵᱟᱨᱛᱟ ᱥᱮ ᱱᱮᱦᱚᱨ ᱫᱚ ᱱᱚᱣᱟ ᱜᱮ ᱦᱩᱭᱩᱜᱼᱟ, ᱚᱱᱟ ᱠᱟᱛᱷᱟ ᱵᱚᱱ ᱫᱤᱥᱟᱹᱭ ᱢᱟ ᱡᱮ ᱥᱟᱶᱛᱟ ᱡᱚᱠᱷᱚᱱ ᱟᱵᱚ ᱞᱟᱹᱜᱤᱫ ᱮ ᱠᱟᱹᱢᱤ ᱠᱟᱫᱟ, ᱟᱵᱚ ᱞᱟᱹᱜᱤᱫ ᱮ ᱡᱷᱚᱛᱚᱣᱟᱜ ᱟᱠᱟᱫᱟ, ᱟᱵᱚ ᱪᱮᱫᱟᱜ ᱥᱟᱶᱛᱟ ᱞᱟᱹᱜᱤᱫ ᱛᱮ ᱚᱠᱛᱚ ᱵᱟᱵᱚᱱ ᱮᱢᱟ? ᱟᱫᱚ ᱱᱚᱣᱟ ᱚᱠᱛᱚ ᱫᱚ ᱱᱚᱝᱠᱟ ᱵᱷᱟᱵᱛᱮ ᱮᱢ ᱜᱟᱱᱚᱜᱼᱟ, ᱮᱢ ᱥᱮ ᱮᱢ ᱫᱚᱨᱠᱟᱨ ᱠᱟᱱᱟ ᱡᱮ ᱟᱛᱳ ᱨᱮ ᱥᱮ ᱥᱟᱦᱟᱨ ᱱᱟᱜᱟᱨ ᱡᱟᱦᱟᱸ ᱨᱮᱜᱮ ᱵᱚᱱ ᱜᱤᱨᱟᱹᱵᱟᱹᱥᱤ ᱟᱠᱟᱱ, ᱚᱸᱰᱮ ᱟᱵᱚ ᱱᱮᱰᱟ ᱠᱟᱛᱮ ᱦᱚᱭᱛᱳ 15 ᱢᱟᱦᱟ ᱨᱮ ᱟᱨ ᱵᱟᱠᱷᱟᱱ ᱮ ᱢᱟᱦᱟ ᱨᱮ ᱡᱩᱫᱤ ᱵᱚᱱ ᱫᱟᱲᱮᱭᱟᱜ ᱠᱷᱟᱱ ᱢᱤᱫ ᱫᱤᱱ 1 ᱴᱟᱲᱟᱝ ᱱᱚᱣᱟ ᱞᱟᱹᱜᱤᱫ ᱛᱮ ᱫᱩᱯᱲᱩᱵ ᱪᱟᱹᱣᱨᱤᱭᱟᱹ ᱢᱮᱞᱟ ᱵᱚᱱ ᱫᱚᱦᱚᱭ ᱢᱟ᱾ ᱤᱱᱟᱹ ᱠᱷᱟᱱ ᱪᱤᱠᱟᱹᱜᱼᱟ, ᱟᱵᱚ ᱥᱮᱨᱢᱟ ᱵᱷᱳᱨ ᱜᱮ ᱡᱟᱦᱟᱸ ᱚᱠᱛᱚ ᱡᱟᱦᱟᱸᱴᱟᱜ ᱥᱮᱴᱮᱨᱚᱜ ᱠᱟᱱ ᱫᱚ, ᱡᱩᱫᱤ ᱥᱚᱦᱨᱟᱭ ᱥᱮᱴᱮᱨᱚᱜ ᱠᱟᱱ ᱠᱷᱟᱱ ᱩᱱ ᱫᱚ ᱥᱚᱦᱨᱟᱭ ᱵᱟᱨᱮ ᱛᱮᱵᱚᱱ ᱜᱟᱞᱢᱟᱨᱟᱣᱟ, ᱫᱟᱸᱥᱟᱭ ᱥᱮᱴᱮᱨᱚᱜ ᱠᱟᱱ ᱠᱷᱟᱱ ᱫᱟᱸᱥᱟᱭ ᱵᱟᱨᱮ ᱛᱮᱵᱚᱱ ᱜᱟᱞᱢᱟᱨᱟᱣᱟ᱾ ᱛᱟᱦᱞᱮ ᱱᱚᱣᱟ ᱜᱮ ᱦᱩᱭᱩᱜ ᱠᱟᱱᱟ ᱥᱟᱶᱛᱟ ᱵᱟᱧᱪᱟᱣ ᱞᱟᱹᱜᱤᱫ ᱢᱟᱱᱮ ᱢᱩᱞ ᱠᱟᱹᱢᱤ᱾ ᱵᱟᱨ ᱵᱟᱨ ᱜᱟᱞᱢᱟᱨᱟᱣ ᱞᱮᱠᱷᱟᱱ ᱱᱮ ᱦᱚᱲᱟᱜ ᱢᱚᱱᱮᱨᱮ ᱡᱤᱣᱤ ᱨᱮ ᱱᱚᱣᱟ ᱜᱟᱹᱫᱷᱤᱭᱟᱹᱜᱼᱟ ᱟᱨ ᱚᱱᱟ ᱦᱤᱥᱟᱹᱵ ᱛᱮᱜᱮ ᱠᱟᱹᱢᱤ ᱛᱚᱨᱟᱜᱼᱟ᱾ ᱟᱫᱚ ᱚᱱᱟᱜᱮ ᱱᱚᱣᱟ ᱤᱧᱟᱹᱜ ᱵᱟᱨᱛᱟ ᱠᱟᱱᱟ ᱡᱮ ᱟᱵᱚ ᱢᱤᱫᱴᱟᱝ ᱪᱟᱹᱣᱨᱤᱭᱟᱹ ᱢᱮᱞᱟ ᱵᱚᱱ ᱡᱤᱭᱟᱹᱲ ᱫᱚᱦᱚᱭ ᱢᱟ, ᱟᱵᱚᱣᱟᱜ ᱚᱠᱛᱚ ᱞᱮᱠᱟᱛᱮ ᱫᱩᱲᱩᱵ ᱠᱟᱛᱮ ᱵᱚᱱ ᱜᱟᱞᱢᱟᱨᱟᱣ ᱢᱟ ᱟᱨ ᱚᱱᱟ ᱜᱟᱞᱢᱟᱨᱟᱣ ᱠᱟᱛᱮ ᱡᱟᱦᱟᱸ ᱵᱚᱱ ᱥᱤᱫ ᱵᱤᱫᱟ ᱥᱮ ᱥᱤᱫᱽᱫᱷᱟᱱᱛᱚᱜᱼᱟ, ᱚᱱᱟ ᱫᱚ ᱠᱟᱹᱢᱤ ᱨᱮᱵᱚᱱ ᱞᱟᱜᱟᱣ ᱢᱟ᱾ ᱠᱟᱨᱚᱱ ᱟᱵᱚ ᱡᱚᱠᱷᱚᱱ ᱥᱟᱶᱛᱟ ᱩᱱᱟᱹᱜ ᱮ ᱥᱮᱯᱮᱧ ᱟᱠᱟᱫ ᱵᱚᱱᱟ, ᱟᱵᱚ ᱥᱟᱶᱛᱟ ᱞᱟᱹᱜᱤᱫ ᱚᱠᱛᱚ ᱪᱮᱫᱟᱜ ᱵᱚᱱ ᱮᱢᱟ? ᱱᱚᱜᱼᱚ ᱱᱚᱝᱠᱟᱱ ᱵᱟᱨᱮᱛᱮ ᱤᱧ ᱫᱚ ᱡᱟᱦᱟᱸᱭ ᱥᱟᱞᱟᱜ ᱜᱤᱧ ᱧᱟᱯᱟᱢᱟ, ᱱᱚᱣᱟ ᱠᱟᱛᱷᱟ ᱢᱩᱪᱟᱹᱫ ᱨᱤᱧ ᱞᱟᱹᱭ ᱟᱠᱚᱣᱟ ᱡᱮ ᱟᱢ ᱡᱩᱫᱤ ᱥᱟᱶᱛᱟ ᱨᱮᱱᱟᱜ ᱮᱢ ᱩᱭᱦᱟᱹᱨ ᱠᱷᱟᱱ, ᱢᱤᱫᱴᱟᱝ ᱫᱩᱯᱲᱩᱵ ᱟᱢ ᱥᱚᱯᱛᱟᱦᱚ ᱨᱮ ᱢᱤᱫᱴᱟᱝ ᱠᱚᱨᱟᱣ ᱦᱩᱭᱩᱜ ᱛᱟᱢᱟ᱾ ᱤᱱᱟᱹ ᱠᱷᱟᱱ ᱪᱤᱠᱟᱹᱜᱼᱟ, ᱱᱚᱣᱟ ᱟᱛᱳ ᱨᱮ ᱡᱩᱫᱤ 200ᱴᱤ ᱦᱚᱲ ᱢᱮᱱᱟᱜ ᱠᱚᱣᱟ, 200 ᱡᱚᱱ ᱫᱚ ᱵᱟᱠᱚ ᱥᱮᱴᱮᱨ ᱫᱟᱲᱮᱭᱟᱜ ᱜᱮᱭᱟ᱾ ᱦᱚᱭᱛᱳ 100 ᱵᱟᱠᱷᱟᱱ 100 ᱛᱟᱞᱟ ᱠᱚ ᱥᱮᱴᱮᱨ ᱮᱱᱟ᱾ ᱛᱚ 100 ᱡᱩᱫᱤ ᱠᱚ ᱥᱮᱴᱮᱨ ᱟᱠᱟᱱ ᱨᱮᱦᱚᱸ, 100 ᱫᱚ ᱵᱟᱠᱚ ᱢᱟᱱᱮ ᱦᱟᱛᱟᱣ ᱫᱟᱲᱮᱭᱟᱜ ᱨᱮᱦᱚᱸ, 50 ᱦᱚᱲ, ᱢᱟᱱᱮ 50 ᱡᱚᱱ ᱫᱚᱠᱚ ᱦᱟᱛᱟᱣ ᱜᱮᱭᱟ᱾ ᱛᱟᱦᱞᱮ ᱚᱱᱠᱟ ᱡᱩᱫᱤ ᱵᱟᱨᱮ ᱵᱟᱨᱮ ᱫᱩᱲᱩᱵ ᱦᱩᱭᱩᱜᱼᱟ, ᱵᱟᱨᱮ ᱵᱟᱨᱮ ᱟᱞᱳᱪᱚᱱᱟ ᱦᱩᱭᱩᱜᱼᱟ, ᱟᱨ ᱱᱤᱛᱚᱜ ᱢᱟ ᱱᱚᱜᱼᱚᱭ ᱡᱟᱦᱟᱸᱭ ᱤᱱᱴᱟᱨᱱᱮᱴ ᱨᱮᱱᱟᱜ, ᱤᱭᱩᱴᱤᱭᱩᱵᱽ ᱨᱮᱱᱟᱜ ᱥᱮ ᱪᱮᱱᱮᱞ ᱨᱮᱱᱟᱜ ᱡᱟᱦᱟᱸ ᱠᱟᱹᱢᱤ ᱦᱚᱨᱟ ᱠᱚ, ᱱᱚᱣᱟ ᱠᱚᱢᱟ ᱪᱟᱞᱟᱜ ᱠᱟᱱ ᱜᱮ᱾ ᱟᱫᱚ ᱛᱟᱦᱞᱮ ᱱᱚᱝᱠᱟ ᱛᱮᱫᱚ ᱡᱮᱛᱚ ᱵᱮᱥᱤ ᱦᱚᱲ ᱴᱷᱮᱱ ᱠᱟᱛᱷᱟ ᱵᱚᱱ ᱞᱟᱹᱭᱟ, ᱡᱮᱛᱚ ᱵᱮᱥᱤ ᱦᱚᱲ ᱠᱚ ᱟᱸᱡᱚᱢᱟ, ᱛᱮᱛᱚ ᱵᱮᱥᱤ ᱦᱚᱲ ᱠᱚ ᱠᱩᱥᱤᱭᱟᱜᱼᱟ, ᱛᱮᱛᱚ ᱵᱮᱥᱤ ᱦᱚᱲ ᱱᱚᱣᱟ ᱨᱮᱠᱚ ᱡᱷᱩᱠᱤᱞᱚᱜᱼᱟ᱾ ᱛᱟᱦᱞᱮ ᱠᱷᱟᱱ ᱵᱟᱹᱭ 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 ᱛᱮ ᱱᱚᱣᱟ ᱪᱤᱱᱛᱟᱹ ᱫᱷᱟᱨᱟ ᱡᱷᱚᱛᱚ ᱦᱚᱲ ᱴᱷᱮᱱ ᱯᱟᱥᱱᱟᱣ ᱞᱮᱱᱠᱷᱟᱱ ᱜᱮ ᱥᱟᱶᱛᱟ ᱫᱚ ᱟᱡ ᱟᱡ ᱛᱮᱜᱮ ᱵᱟᱹᱭ ᱵᱟᱹᱭ ᱛᱮ ᱰᱮᱵᱷᱞᱚᱯ ᱛᱮ ᱪᱟᱞᱟᱜ ᱜᱮᱭᱟ᱾ ᱱᱚᱣᱟ ᱯᱟᱹᱛᱭᱟᱹᱣ ᱠᱟᱛᱮ ᱜᱮ ᱱᱚᱣᱟ ᱠᱟᱛᱷᱟ ᱡᱷᱚᱛᱚ ᱦᱚᱲ ᱴᱷᱮᱱ ᱤᱧ ᱞᱟᱹᱭ ᱵᱟᱲᱟᱭᱟ ᱤᱧ ᱫᱚ᱾ ᱡᱚᱦᱟᱨ᱾ ᱢᱟ, ᱱᱚᱜᱼᱚᱭ ᱤᱧ ᱫᱚ ᱞᱚᱵᱟ ᱢᱩᱨᱢᱩ ᱟᱨ ᱱᱩᱭ ᱤᱧᱤᱡ ᱚᱲᱟᱜ ᱵᱚᱸᱜᱟ, ᱱᱩᱭ ᱫᱚ ᱠᱚᱞᱯᱚᱱᱟ ᱢᱩᱨᱢᱩ᱾ ᱟᱫᱚ ᱛᱮᱦᱮᱧ ᱢᱤᱫᱴᱟᱝ ᱱᱚᱣᱟ ᱟᱭᱳ ᱟᱲᱟᱝ ᱜᱷᱟᱨᱚᱸᱡᱽ ᱨᱮ ᱤᱧ ᱥᱮᱨᱮᱧ ᱟᱹᱲᱛᱤᱭᱮᱫ ᱛᱟᱵᱚᱱᱟ᱾ ᱱᱚᱣᱟ ᱫᱚ ᱦᱩᱭᱩᱜ ᱠᱟᱱᱟ ᱫᱚᱝ ᱥᱮᱨᱮᱧ, ᱡᱟᱦᱟᱸ ᱫᱚ ᱪᱟᱹᱭ ᱪᱟᱢᱯᱟ ᱜᱟᱲ ᱠᱷᱚᱱ ᱵᱚᱱ ᱵᱤᱰᱨᱟᱹᱣ ᱞᱮᱱ ᱚᱠᱛᱚ ᱨᱮᱱᱟᱜ ᱫᱚᱝ ᱥᱮᱨᱮᱧ᱾ ᱪᱟᱹᱭ ᱪᱟᱢᱯᱟ ᱞᱤᱞᱤ ᱵᱤᱪᱷᱤ ᱵᱟᱫᱚᱞᱤ ᱠᱚᱭᱚᱸᱰᱟᱞᱤ ᱠᱷᱚᱱ ᱜᱚᱲᱚᱱ, ᱵᱟᱫᱚᱞᱤ ᱠᱚᱭᱚᱸᱰᱟᱞᱤ ᱠᱷᱚᱱ ᱜᱚᱲᱚᱱ᱾ ᱫᱟᱭᱟ ᱜᱮ ᱪᱟᱹᱭ ᱪᱟᱢᱯᱟ ᱵᱟᱫᱚᱞᱤ ᱠᱚᱭᱰᱟ, ᱵᱟᱫᱚᱞᱤ ᱠᱚᱭᱰᱟ, ᱫᱟᱭᱟ ᱜᱮ ᱜᱟᱰᱟ ᱫᱚᱵᱚᱱ ᱵᱟᱹᱜᱤᱭᱟᱱᱟ ᱫᱚ, ᱫᱟᱭᱟ ᱜᱮ ᱜᱟᱰᱟ ᱫᱚᱵᱚᱱ ᱵᱟᱹᱜᱤᱭᱟᱱᱟ ᱫᱚ᱾ ᱪᱟᱹᱭ ᱪᱟᱢᱯᱟ ᱞᱤᱞᱤ ᱵᱤᱪᱷᱤ ᱵᱟᱫᱚᱞᱤ ᱠᱚᱭᱚᱰᱟᱞᱤ ᱠᱷᱚᱱ ᱜᱚᱲᱦᱚᱱ, ᱵᱟᱫᱚᱞᱤ ᱠᱚᱭᱚᱰᱟᱞᱤ ᱠᱷᱚᱱ ᱜᱚᱲᱦᱚᱱ᱾ ᱫᱟᱭᱟ ᱜᱮ ᱪᱟᱹᱭ ᱪᱟᱢᱯᱟ ᱵᱟᱫᱚᱞᱤ ᱠᱚᱭᱰᱟ, ᱵᱟᱫᱚᱞᱤ ᱠᱚᱭᱰᱟ, ᱫᱟᱭᱟ ᱜᱮ ᱜᱟᱰᱟ ᱫᱚᱵᱚᱱ ᱵᱟᱹᱜᱤᱭᱟᱱᱟ ᱫᱚ, ᱫᱟᱭᱟ ᱜᱮ ᱜᱟᱰᱟ ᱫᱚᱵᱚᱱ ᱵᱟᱹᱜᱤᱭᱟᱱᱟ ᱫᱚ, ᱫᱟᱭᱟ ᱜᱮ ᱜᱟᱰᱟ ᱫᱚᱵᱚᱱ ᱵᱟᱹᱜᱤᱭᱟᱱᱟ